ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱢᱟᱭ ᱥᱟᱯᱳᱨᱴ ᱤᱭᱩᱴᱤᱭᱩᱵ ᱪᱮᱱᱮᱞ ᱨᱮ᱾ ᱟᱨ ᱛᱤᱦᱤᱧᱟᱜ ᱣᱟᱯᱟᱥ ᱥᱮ ᱢᱤᱫᱴᱮᱱ ᱱᱟᱭᱟ ᱵᱞᱚᱜ ᱨᱮ ᱟᱯᱮ ᱡᱚᱛᱚ ᱠᱚ ᱟᱹᱰᱤ ᱟᱹᱰᱤ ᱥᱟᱹᱜᱩᱱ ᱫᱟᱨᱟᱢ᱾ ᱟᱨ ᱫᱮᱞᱟ ᱛᱤᱦᱤᱧ ᱫᱚ ᱢᱤᱫᱴᱮᱱ ᱚᱱᱠᱟᱱᱟᱜ ᱟᱞᱮ ᱟᱛᱳ ᱥᱩᱨ ᱨᱮ ᱢᱤᱫᱴᱮᱱ ᱚᱱᱠᱟᱱᱟᱜ ᱵᱩᱨᱩ ᱢᱮᱱᱟᱜᱼᱟ, ᱡᱟᱦᱟᱸ ᱫᱚ ᱥᱟᱭᱟᱫ ᱯᱮ ᱧᱮᱞ ᱞᱮᱠᱷᱟᱱ ᱟᱹᱰᱤ ᱮᱢᱮᱡᱤᱝ ᱯᱮ ᱵᱩᱡᱷᱟᱹᱣᱟ᱾ ᱟᱨ ᱦᱮᱡ ᱠᱟᱹᱱᱟᱹᱧ ᱮᱠᱟᱭ ᱜᱮ, ᱦᱟᱱᱮ ᱦᱟᱱᱛᱮ ᱨᱮ ᱵᱟᱭᱤᱠ ᱤᱧ ᱫᱚᱦᱚ ᱠᱟᱜᱼᱟ, ᱥᱟᱭᱟᱫ ᱯᱮ ᱧᱮᱞ ᱧᱟᱢᱮᱫ ᱠᱷᱟᱱ᱾ ᱛᱚ ᱫᱮᱞᱟ ᱱᱤᱛᱚᱜ ᱫᱚ ᱞᱟᱦᱟ ᱥᱮᱫ ᱵᱚᱱ ᱧᱮᱞᱟ ᱠᱤ ᱪᱮᱫ ᱞᱮᱠᱟ ᱱᱚᱛᱮᱱᱟᱜ ᱵᱷᱤᱭᱩᱡᱽ ᱢᱮᱱᱟᱜᱼᱟ, ᱱᱚᱛᱮᱱᱟᱜ ᱥᱤᱱ ᱪᱮᱫ ᱞᱮᱠᱟ ᱢᱮᱱᱟᱜᱼᱟ, ᱡᱚᱛᱚ ᱵᱚᱱ ᱵᱟᱲᱟᱭᱟ᱾ ᱛᱚ ᱮᱠᱪᱩᱭᱮᱞ ᱨᱮ ᱱᱟᱛᱮ ᱟᱜᱟᱨ ᱱᱟᱛᱮᱱᱟᱜ ᱥᱤᱱ ᱤᱧ ᱧᱮᱞ ᱠᱷᱟᱱ ᱫᱚ ᱮᱠᱫᱚᱢ ᱮᱢᱮᱡᱤᱝ ᱧᱮᱞᱚᱜ ᱠᱟᱱᱟ ᱥᱤᱱ᱾ ᱛᱚ ᱫᱮᱞᱟ ᱞᱟᱦᱟ ᱥᱮᱫ ᱤᱧ ᱩᱫᱩᱜ ᱯᱮᱭᱟ᱾ ᱱᱤᱛᱚᱜ ᱫᱚ ᱯᱷᱟᱭᱱᱟᱞᱤ ᱮᱠᱫᱚᱢ ᱴᱚᱯ ᱯᱚᱡᱤᱥᱚᱱ ᱨᱮ ᱦᱮᱡ ᱪᱩᱠᱟᱹᱣ ᱠᱟᱱᱟ᱾ ᱟᱨ ᱠᱩᱪ ᱱᱚᱛᱮᱱᱟᱜ ᱵᱟᱦᱨᱮ ᱥᱮᱱᱟᱜ ᱥᱤᱱ ᱱᱚᱰᱮ ᱠᱷᱚᱱ ᱚᱱᱠᱟ ᱠᱩᱪ ᱧᱮᱞᱚᱜ ᱠᱟᱱᱟ᱾ ᱟᱨ ᱱᱟᱛᱮ ᱯᱩᱨᱟᱹ ᱵᱮᱲᱦᱟᱭ ᱛᱮᱱᱟᱜ ᱥᱤᱱ ᱯᱮ ᱧᱮᱞ ᱫᱟᱲᱮᱭᱟᱜᱼᱟ᱾ ᱠᱩᱪ ᱛᱷᱚᱲᱟ ᱥᱟ ᱫᱟᱜ ᱨᱮᱱᱟᱜ ᱥᱤᱪᱩᱭᱮᱥᱚᱱ ᱢᱮᱱᱟᱜᱼᱟ, ᱚᱱᱟ ᱣᱟᱡᱟ ᱛᱮ ᱛᱷᱚᱲᱟ ᱥᱟ ᱡᱷᱟᱹᱞ ᱥᱮᱫ ᱫᱚ ᱥᱟᱭᱟᱫ ᱯᱟᱛᱟ ᱜᱮ ᱵᱟᱝ ᱪᱟᱞᱟᱜ ᱠᱟᱱᱟ, ᱵᱟᱝ ᱚᱠᱟ ᱞᱮᱠᱟ ᱢᱮᱱᱟᱜᱼᱟ ᱵᱟᱹᱱᱩᱜᱼᱟ᱾ ᱛᱚ ᱠᱩᱪ ᱱᱚᱰᱮᱱᱟᱜ ᱥᱤᱱ ᱱᱚᱜᱼᱚᱭ ᱱᱚᱝᱠᱟ ᱢᱮᱱᱟᱜᱼᱟ᱾ ᱪᱩᱠᱟᱹᱣ ᱠᱟᱱᱟ᱾ ᱟᱨ ᱴᱚᱯ ᱯᱚᱡᱤᱥᱚᱱ ᱨᱮ ᱦᱮᱡ ᱠᱟᱛᱮ ᱠᱩᱪ ᱱᱚᱜᱼᱚ ᱱᱚᱝᱠᱟ ᱯᱷᱤᱞᱤᱝ ᱦᱩᱭᱩᱜ ᱠᱟᱱᱟ᱾ ᱟᱨ ᱥᱟᱭᱟᱫ ᱠᱮᱢᱨᱟ ᱨᱮᱫᱚ ᱪᱮᱫ ᱞᱮᱠᱟ ᱦᱤᱡᱩᱜ ᱠᱟᱱᱟ ᱥᱮ ᱵᱟᱝ ᱦᱤᱡᱩᱜ ᱠᱟᱱᱟ ᱛᱷᱚᱲᱟ ᱥᱟ, ᱞᱮᱠᱤᱱ ᱱᱚᱰᱮ ᱫᱮᱡ ᱠᱟᱛᱮ ᱵᱟᱫ ᱱᱚᱣᱟ ᱰᱩᱢᱨᱤ ᱨᱮ, ᱢᱚᱛᱞᱚᱵ ᱱᱚᱣᱟ ᱪᱷᱳᱴᱟ ᱥᱟ ᱯᱟᱦᱟᱲᱤ ᱢᱮᱱᱟᱜᱼᱟ, ᱱᱚᱰᱮ ᱦᱮᱡ ᱠᱟᱛᱮ ᱮᱠᱫᱚᱢ ᱮᱢᱮᱡᱤᱝ ᱥᱟ ᱞᱩᱠ ᱧᱟᱢᱚᱜ ᱠᱟᱱᱟ᱾ ᱟᱨ ᱚᱱᱟ ᱞᱩᱠ ᱯᱮ ᱧᱮᱞ ᱫᱟᱲᱮᱭᱟᱜᱼᱟ᱾ ᱛᱚ ᱠᱩᱪ ᱱᱟᱛᱮ ᱱᱚᱝᱠᱟ ᱜᱮ ᱫᱷᱤᱨᱤ ᱠᱚ ᱢᱮᱱᱟᱜᱼᱟ, ᱯᱩᱨᱟᱹ ᱮᱠᱫᱚᱢ ᱫᱷᱤᱨᱤ ᱜᱮ ᱫᱷᱤᱨᱤ ᱜᱮ ᱯᱮᱨᱮᱡ ᱠᱟᱱᱟ᱾ ᱟᱨ ᱱᱟᱛᱮᱱᱟᱜ ᱞᱟᱦᱟ ᱥᱮᱱᱟᱜ ᱥᱤᱱ, ᱢᱚᱛᱞᱚᱵ ᱡᱟᱦᱟᱸ ᱥᱮᱫ ᱠᱷᱚᱱ ᱤᱧ ᱦᱮᱡ ᱠᱟᱱᱟ, ᱛᱚ ᱚᱱᱛᱮ ᱦᱚᱸ ᱱᱚᱝᱠᱟ ᱥᱤᱱ ᱢᱮᱱᱟᱜᱼᱟ᱾ ᱦᱟᱞᱟᱸᱠᱤ ᱱᱚᱰᱮ ᱠᱷᱚᱱ ᱥᱟᱭᱟᱫ ᱠᱮᱢᱨᱟ ᱨᱮ ᱩᱱᱟᱹᱜ ᱛᱟᱜᱽᱲᱟ ᱵᱟᱯᱮ ᱵᱩᱡᱷᱟᱹᱣ ᱮᱫᱟ᱾ ᱟᱨ ᱪᱮᱫ ᱤᱧ ᱢᱮᱱ ᱠᱮᱭᱟ, ᱮᱠᱫᱚᱢ ᱮᱢᱮᱡᱤᱝ ᱠᱮ ᱮᱢᱮᱡᱤᱝ ᱥᱤᱱ ᱢᱮᱱᱟᱜᱼᱟ ᱠᱩᱪ᱾ ᱟᱨ ᱱᱚᱰᱮ ᱠᱚᱭ ᱫᱟᱨᱮ ᱣᱟᱜᱮᱨᱟ ᱵᱟᱹᱱᱩᱜᱼᱟ, ᱥᱟᱱᱟᱢ ᱠᱷᱚᱱ ᱯᱞᱟᱥ ᱯᱚᱭᱮᱱᱴ, ᱥᱚᱨᱤ, ᱢᱟᱭᱱᱟᱥ ᱯᱚᱭᱮᱱᱴ ᱱᱚᱣᱟ ᱜᱮ ᱠᱟᱱᱟ᱾ ᱟᱨ ᱵᱟᱝᱠᱷᱟᱱ ᱫᱚᱯᱮ ᱵᱟᱲᱟᱭ ᱠᱮᱭᱟ ᱱᱚᱰᱮ ᱪᱮᱫ ᱞᱮᱠᱟ ᱵᱩᱡᱷᱟᱹᱣ ᱠᱚᱜᱼᱟ, ᱴᱷᱤᱠ ᱥᱮ? ᱛᱚ ᱱᱚᱜᱼᱚᱭ ᱱᱚᱣᱟ ᱫᱚ ᱢᱟᱫ ᱫᱟᱨᱮ ᱠᱟᱱᱟ᱾ ᱟᱨ ᱱᱚᱝᱠᱟ ᱜᱮ ᱤᱱᱴᱟᱨᱮᱥᱴᱤᱝ ᱵᱞᱚᱜ ᱧᱮᱞ ᱞᱟᱹᱜᱤᱫ ᱛᱮ ᱱᱚᱣᱟ ᱤᱧᱟᱹᱜ ᱪᱮᱱᱮᱞ ᱦᱚᱸᱯᱮ ᱥᱟᱵᱥᱠᱨᱟᱭᱤᱵᱟ᱾ ᱟᱨᱦᱚᱸ ᱱᱚᱝᱠᱟ ᱜᱮ, ᱱᱚᱣᱟ ᱢᱟ ᱥᱴᱟᱨᱴᱤᱝ ᱠᱟᱱᱟ, ᱟᱨᱦᱚᱸ ᱱᱚᱣᱟ ᱥᱴᱟᱨᱴᱤᱝ ᱠᱟᱛᱮ ᱵᱟᱫᱽ ᱨᱮ ᱚᱱᱠᱟᱱ ᱚᱱᱠᱟᱱ ᱡᱟᱭᱜᱟᱧ ᱤᱫᱤ ᱯᱮᱭᱟ ᱡᱟᱦᱟᱸ ᱨᱮᱫᱚ ᱥᱟᱭᱟᱫ ᱟᱯᱮ ᱦᱚᱸ ᱮᱢᱮᱡᱤᱝ ᱜᱮᱯᱮ ᱵᱩᱡᱷᱟᱹᱣᱟ, ᱢᱚᱛᱞᱚᱵ ᱵᱮᱥ ᱵᱮᱥ ᱡᱟᱭᱜᱟᱧ ᱤᱫᱤ ᱯᱮ ᱞᱟᱹᱜᱤᱫ᱾ ᱱᱤᱛᱚᱜ ᱫᱚ ᱱᱚᱰᱮ ᱟᱞᱮ ᱟᱥᱯᱟᱥ ᱨᱮ ᱞᱳᱠᱟᱞ ᱵᱞᱚᱜ ᱤᱧ ᱩᱫᱩᱜ ᱟᱯᱮ ᱠᱟᱱᱟ᱾ ᱩᱥᱠᱮ ᱵᱟᱫ ᱞᱚᱠᱰᱟᱣᱩᱱ ᱠᱚ ᱪᱟᱵᱟ ᱞᱮᱱᱠᱷᱟᱱ ᱦᱟᱸᱜ ᱵᱟᱦᱟᱨ ᱥᱮᱱᱟᱜ ᱵᱞᱚᱜ ᱤᱧ ᱩᱫᱩᱜ ᱟᱯᱮᱭᱟ, ᱵᱟᱦᱟᱨ ᱥᱮᱫ ᱵᱞᱚᱜ ᱢᱚᱛᱞᱚᱵ ᱮᱴᱟᱜᱟᱜ᱾ ᱛᱚ ᱮᱠᱪᱩᱭᱮᱞ ᱨᱮ ᱱᱚᱣᱟ ᱨᱮᱫᱚ ᱡᱟᱦᱟᱸ ᱥᱮᱸᱫᱽᱨᱟ ᱠᱚᱞᱮ ᱦᱮᱡ ᱵᱟᱲᱟᱜ ᱛᱟᱦᱮᱱ ᱜᱮᱭᱟ ᱱᱚᱣᱟ ᱰᱩᱢᱨᱤ ᱨᱮᱫᱚ, ᱟᱨ ᱱᱚᱸᱰᱮ ᱫᱚᱠᱚ ᱢᱮᱱ ᱛᱟᱦᱮᱱᱟ ᱟᱹᱰᱤ ᱡᱟᱫᱟ ᱠᱷᱚᱡ ᱡᱟᱫᱟ, ᱢᱚᱛᱞᱚᱵ ᱨᱩᱸᱰᱟᱹ ᱠᱚᱠᱚ ᱧᱟᱢᱚᱜ ᱛᱟᱦᱮᱱᱟ, ᱛᱩᱭᱩ ᱠᱚᱠᱚ ᱧᱟᱢᱚᱜ ᱛᱟᱦᱮᱱᱟ᱾ ᱛᱚ ᱮᱠᱪᱩᱭᱮᱞ ᱨᱮ ᱨᱩᱸᱰᱟᱹ ᱫᱚ ᱵᱟᱠᱚ, ᱥᱚᱨᱤ, ᱛᱩᱭᱩ ᱫᱚ ᱵᱟᱠᱚ ᱡᱚᱢ ᱠᱚᱣᱟ᱾ ᱛᱚ ᱚᱱᱟ ᱣᱟᱡᱟ ᱛᱮ ᱛᱩᱭᱩ ᱠᱚᱫᱚ ᱵᱟᱞᱮ ᱜᱚᱡ ᱠᱚ ᱛᱟᱦᱮᱱᱟ᱾ ᱛᱚ ᱨᱩᱸᱰᱟᱹ ᱠᱚᱜᱮ ᱞᱮ ᱜᱚᱡ ᱵᱟᱲᱟ ᱠᱚ ᱛᱟᱦᱮᱱᱟ, ᱠᱟᱵᱷᱤ ᱠᱟᱵᱷᱤ ᱥᱤᱠᱟᱨ ᱠᱮ ᱞᱤᱭᱮ, ᱦᱟᱱᱴᱤᱝ ᱠᱮ ᱞᱤᱭᱮ ᱞᱮ ᱦᱤᱡᱩᱜ ᱛᱟᱦᱮᱱᱟ ᱱᱚᱛᱮ ᱜᱮ᱾ ᱛᱚ ᱟᱞᱮ ᱟᱛᱳ ᱫᱚ ᱠᱩᱪ ᱱᱚᱜᱼᱚᱭ ᱱᱚᱝᱠᱟ ᱦᱟᱱᱛᱮ ᱧᱮᱞᱚᱜ ᱠᱟᱱᱟ ᱥᱮ ᱫᱷᱤᱨᱤ, ᱟᱨ ᱟᱞᱮ ᱟᱛᱳ ᱫᱚ ᱢᱮᱱᱟᱜᱼᱟ ᱱᱟᱣᱟ ᱥᱟᱭᱤᱰ, ᱡᱟᱦᱟᱸ ᱰᱟᱨᱠ ᱥᱟᱭᱤᱰ ᱧᱮᱞᱚᱜ ᱠᱟᱱᱟ ᱥᱮ ᱦᱟᱱᱛᱮ, ᱚᱱᱛᱮ ᱟᱞᱮ ᱟᱛᱳ ᱫᱚ ᱢᱮᱱᱟᱜᱼᱟ᱾ ᱛᱚ ᱫᱮᱞᱟ ᱜᱟᱭᱤᱥ, ᱱᱤᱛᱚᱜ ᱫᱚ ᱱᱚᱣᱟ ᱵᱞᱚᱜ ᱱᱚᱰᱮ ᱜᱤᱧ ᱪᱟᱵᱟᱭᱮᱫᱟ᱾ ᱟᱨ ᱮᱠᱪᱩᱭᱮᱞ ᱛᱚ ᱛᱷᱚᱲᱟ ᱜᱟᱱ ᱫᱟᱜ ᱨᱮᱱᱟᱜ ᱤᱥᱩ ᱢᱮᱱᱟᱜᱼᱟ, ᱛᱚ ᱦᱳ ᱥᱟᱠᱛᱟ ᱦᱮ ᱠᱤ ᱢᱳᱵᱟᱭᱤᱞ ᱵᱟᱭ ᱞᱚᱦᱚᱫᱚᱜᱼᱟ, ᱟᱹᱰᱤ ᱫᱤᱠᱠᱟᱛ ᱢᱮᱱᱟᱜᱼᱟ᱾ ᱛᱚ ᱚᱱᱟ ᱣᱟᱡᱟ ᱛᱮ ᱱᱤᱛᱚᱜ ᱫᱚ ᱯᱷᱤᱨ ᱣᱟᱯᱟᱥ ᱛᱤᱧ ᱪᱟᱞᱟᱜ ᱠᱟᱱᱟ᱾ ᱟᱨ ᱫᱮᱞᱟ ᱤᱧ ᱥᱟᱶᱛᱮ ᱟᱯᱮ ᱡᱚᱛᱚ ᱠᱚ᱾ ᱛᱚ ᱦᱟᱱᱟ ᱛᱟᱦᱞᱮ ᱯᱤᱪᱷᱮ ᱥᱮᱱᱟᱜ ᱵᱞᱚᱜ ᱯᱮ ᱧᱮᱞ ᱫᱟᱲᱮᱭᱟᱜᱼᱟ, ᱥᱚᱨᱤ, ᱯᱤᱪᱷᱮ ᱥᱮᱱᱟᱜ ᱵᱷᱤᱭᱩ ᱯᱮ ᱧᱮᱞ ᱫᱟᱲᱮᱭᱟᱜᱼᱟ, ᱪᱮᱫ ᱞᱮᱠᱟ ᱧᱮᱞᱚᱜ ᱠᱟᱱᱟ ᱵᱟᱝ ᱧᱮᱞᱚᱜ ᱠᱟᱱᱟ, ᱢᱚᱛᱞᱚᱵ ᱮᱠᱫᱚᱢ ᱮᱢᱮᱡᱤᱝ ᱴᱳᱴᱟᱞᱤ ᱵᱷᱤᱭᱩᱥ ᱢᱮᱱ ᱜᱟᱱᱚᱜᱼᱟ᱾ ᱛᱚ ᱜᱟᱭᱤᱥ, ᱫᱮᱞᱟ ᱱᱤᱛᱚᱜ ᱫᱚ ᱤᱧ ᱥᱚᱸᱜᱮ ᱛᱮ ᱟᱨ ᱣᱟᱯᱟᱥ ᱛᱮ ᱚᱲᱟᱜ᱾ ᱛᱚ ᱟᱞᱮ ᱚᱲᱟᱜ ᱥᱮᱱᱟᱜ ᱥᱤᱱ ᱫᱚ ᱵᱟᱹᱧ ᱩᱫᱩᱜ ᱠᱟᱜ ᱯᱮᱭᱟ ᱥᱟᱭᱟᱫ, ᱛᱚ ᱚᱱᱛᱮᱱᱟᱜ ᱥᱤᱱ ᱫᱚ ᱩᱱᱟᱹᱜ ᱤᱱᱴᱟᱨᱮᱥᱴᱤᱝ ᱫᱚ ᱵᱟᱹᱱᱩᱜᱼᱟ᱾ ᱦᱟᱞᱟᱸᱠᱤ ᱦᱟᱨ ᱜᱟᱶ, ᱦᱟᱨ ᱟᱛᱳ ᱟᱯᱱᱟ ᱟᱯᱱᱟ ᱡᱟᱭᱜᱟ ᱨᱮᱫᱚ ᱤᱱᱴᱟᱨᱮᱥᱴᱤᱝ ᱜᱮ ᱛᱟᱦᱮᱱ ᱠᱟᱱᱟ᱾ ᱞᱮᱠᱤᱱ, ᱞᱮᱠᱤᱱ, ᱞᱮᱠᱤᱱ ᱱᱤᱛᱚᱜ ᱫᱚ ᱣᱟᱯᱟᱥ ᱛᱤᱧ ᱦᱮᱡ ᱪᱩᱠᱟᱹᱣ ᱠᱟᱱᱟ ᱦᱟᱱᱮ ᱤᱧᱟᱹᱜ ᱵᱟᱭᱤᱠ, ᱥᱚᱨᱤ, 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 ᱧᱮᱞ ᱧᱟᱢ ᱫᱟᱯᱮ? ᱦᱮᱸ, ᱛᱚ ᱚᱱᱟ ᱠᱟᱱᱟ ᱤᱧᱟᱹᱜ ᱵᱟᱭᱤᱠ ᱟᱨ ᱱᱤᱛᱚᱜ ᱫᱚᱧ ᱪᱟᱞᱟᱜ ᱠᱟᱱᱟ ᱣᱟᱯᱟᱥ ᱛᱮ ᱚᱲᱟᱜ᱾ ᱛᱚ ᱢᱟ ᱮᱱᱠᱷᱟᱱ ᱟᱯᱮ ᱡᱚᱛᱚ ᱠᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ, ᱟᱜᱟᱨ ᱱᱤᱛ ᱨᱮ ᱵᱟᱯᱮ ᱥᱟᱵᱥᱠᱨᱟᱭᱤᱵ ᱠᱟᱜᱼᱟ ᱛᱚ ᱥᱟᱵᱥᱠᱨᱟᱭᱤᱵ ᱯᱮ᱾ ᱟᱨ ᱥᱚᱸᱜᱮ ᱨᱮ ᱢᱤᱫ ᱵᱟᱨ ᱦᱚᱲ ᱠᱚ ᱠᱚᱢᱮᱱᱴ ᱮᱫᱟ, ᱢᱚᱛᱞᱚᱵ, ᱵᱚᱭᱦᱟ ᱟᱢᱟᱜ ᱜᱟᱹᱰᱤ ᱩᱫᱩᱜ ᱢᱮ, ᱚᱠᱟᱴᱟᱜ ᱜᱟᱹᱰᱤᱢ ᱤᱭᱩᱡᱽ ᱮᱫᱟ? ᱛᱚ ᱭᱟᱨ ᱢᱤᱫᱴᱮᱱ ᱱᱚᱨᱢᱟᱞ ᱥᱟ ᱜᱟᱹᱰᱤ ᱢᱮᱱᱟᱜ ᱛᱤᱧᱟᱹ ᱡᱮ ᱤᱭᱩᱴᱩᱵᱽ ᱨᱮᱱᱟᱜ ᱢᱟᱹᱱᱤ ᱛᱮᱜᱮᱧ ᱠᱤᱨᱤᱧ ᱠᱟᱜᱼᱟ᱾ ᱛᱚ ᱢᱤᱫᱴᱮᱱ ᱮᱴᱟᱜᱟᱜ ᱪᱮᱱᱮᱞ ᱢᱮᱱᱟᱜ ᱛᱤᱧᱟᱹ, ᱛᱚ ᱚᱱᱟ ᱠᱷᱚᱱ ᱟᱨᱱᱤᱝ ᱦᱤᱡᱩᱜ ᱠᱟᱱ ᱛᱟᱦᱮᱸ, ᱨᱮᱵᱷᱮᱱᱤᱭᱩ, ᱚᱱᱟᱛᱮᱧ ᱠᱤᱨᱤᱧ ᱠᱟᱜᱼᱟ᱾ ᱛᱚ ᱱᱚᱣᱟ ᱠᱟᱱᱟ ᱤᱧᱟᱹᱜ ᱜᱟᱹᱰᱤ ᱫᱚ, ᱴᱷᱤᱠ ᱥᱮ, ᱜᱞᱮᱢᱟᱨ᱾ ᱟᱨ ᱛᱚ ᱱᱚᱣᱟ ᱜᱟᱹᱰᱤ ᱠᱟᱱ ᱜᱮᱭᱟ᱾ ᱛᱚ ᱧᱮᱞ ᱫᱟᱲᱮᱭᱟᱜ ᱯᱮ ᱱᱚᱛᱮ ᱠᱷᱚᱱ, ᱱᱟᱣᱟ ᱜᱮᱭᱟ ᱟᱵᱷᱤ ᱯᱷᱤᱞᱦᱟᱞ ᱫᱚ, ᱫᱤᱱ ᱠᱟᱞᱚᱢ ᱜᱮ ᱦᱟᱛᱟᱣ ᱠᱟᱜᱼᱟ᱾ ᱟᱨ ᱵᱟᱹᱠᱤ ᱛᱚ ᱧᱟᱯᱟᱢ ᱠᱟᱱᱟ ᱵᱚᱱ ᱱᱚᱝᱠᱟ ᱢᱤᱫᱴᱮᱱ ᱤᱱᱴᱟᱨᱮᱥᱴᱤᱝ ᱵᱞᱚᱜ ᱨᱮ᱾ ᱛᱚ ᱢᱟ ᱮᱱᱠᱷᱟᱱ ᱟᱯᱮ ᱡᱚᱛᱚ ᱠᱚ ᱪᱟᱸᱫᱚ ᱠᱚᱣᱟᱜ ᱫᱟᱭᱟᱛᱮ ᱟᱹᱰᱤ ᱢᱚᱡᱽ ᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾